ᱠᱚᱫᱚ ᱵᱟᱭ ᱞᱟᱹᱠᱛᱤᱜᱼᱟ, ᱠᱷᱟᱹᱞᱤ ᱡᱟᱣᱨᱟᱜ ᱞᱟᱹᱠᱛᱤᱜᱼᱟ᱾ ᱛᱚ 10-15 ᱡᱤᱞᱟᱹ ᱨᱮ ᱡᱩᱫᱤ ᱨᱤᱡᱟᱨᱵᱷᱮᱥᱚᱱ ᱡᱟᱦᱟᱸ ᱨᱮᱡᱚᱜ ᱠᱟᱱᱟ, ᱯᱷᱮᱠ ᱥᱟᱨᱴᱤᱯᱷᱤᱠᱮᱴ, ᱚᱱᱟ ᱠᱷᱤᱞᱟᱯ ᱨᱮ ᱫᱷᱚᱨᱚᱢ ᱨᱮᱭᱟᱜ ᱢᱟᱱᱚᱛ ᱞᱟᱹᱜᱤᱫ, ᱵᱷᱟᱥᱟ ᱨᱮᱭᱟᱜ ᱢᱟᱱᱚᱛ ᱞᱟᱹᱜᱤᱫ, ᱟᱨᱦᱚᱸ ᱡᱟᱹᱛᱤ ᱡᱩᱲᱩ ᱨᱳᱡᱽᱜᱟᱨ ᱞᱟᱹᱜᱤᱫ ᱡᱮᱛᱮ ᱡᱤᱞᱟᱹ ᱨᱮ 1 ᱞᱟᱠᱷ ᱦᱚᱲ ᱠᱚ ᱡᱟᱣᱨᱟ ᱞᱮᱱᱠᱷᱟᱱ ᱜᱮ ᱱᱩᱱᱟᱹᱜ ᱢᱟᱨᱟᱝ ᱡᱚᱱᱚᱥᱚᱠᱛᱤ, ᱱᱩᱱᱟᱹᱜ ᱢᱟᱨᱟᱝ ᱡᱚᱱᱚ ᱟᱱᱫᱳᱞᱚᱱ ᱦᱩᱭ ᱫᱟᱲᱮᱭᱟᱜᱼᱟ ᱡᱮ ᱵᱟᱝᱜᱟᱞ ᱫᱚ ᱪᱮᱫ ᱫᱤᱞᱞᱤ ᱦᱤᱞᱟᱹᱜᱼᱟ᱾ ᱛᱚ ᱦᱚᱲ ᱢᱟ ᱢᱮᱱᱟᱜ ᱠᱚᱜᱮᱭᱟ, ᱞᱮᱠᱤᱱ ᱱᱤᱛ ᱫᱚ ᱵᱟᱠᱚ ᱦᱤᱡᱩᱜᱼᱟ᱾ ᱢᱮᱱᱟ ᱠᱚ, "ᱜᱟᱹᱰᱤ ᱵᱷᱮᱡᱟᱭ ᱯᱮ, ᱡᱚᱢ ᱵᱷᱮᱡᱟᱭ ᱯᱮ, ᱯᱩᱭᱥᱟᱹ ᱵᱷᱮᱡᱟᱭ ᱯᱮ", ᱟᱨ ᱟᱯᱮ ᱫᱚ ᱚᱠᱟ ᱯᱟᱨᱴᱤ? ᱟᱞᱮ ᱱᱚᱣᱟ ᱯᱟᱨᱴᱤ᱾ ᱢᱚᱛᱞᱚᱵ ᱦᱚᱲ ᱫᱚ ᱢᱮᱱᱟᱜ ᱵᱚᱱ ᱜᱮᱭᱟ, ᱡᱚᱱᱚᱥᱚᱠᱛᱤ ᱵᱟᱭ ᱵᱮᱱᱟᱣ ᱟᱠᱟᱱᱟ᱾ ᱫᱚᱥᱟᱨ ᱚᱱᱠᱟ ᱜᱮ ᱯᱩᱭᱥᱟᱹ ᱨᱮᱭᱟᱜ ᱠᱟᱛᱷᱟ ᱱᱩᱭ ᱜᱚᱢᱠᱮ ᱞᱟᱹᱭ ᱠᱮᱜᱼᱟ ᱡᱮ ᱱᱩᱠᱩ ᱢᱤᱫᱴᱟᱝ ᱥᱳᱥᱟᱭᱴᱤ ᱪᱮ ᱠᱳᱢᱯᱟᱱᱤ ᱠᱚ ᱵᱮᱨᱮᱫ ᱟᱠᱟᱫ, ᱵᱮᱥ ᱠᱟᱛᱷᱟ᱾ ᱞᱮᱠᱤᱱ ᱤᱧ ᱫᱩᱧ ᱢᱮᱱᱟ, 1 ᱞᱟᱠᱷ ᱦᱚᱲ ᱢᱤᱫᱴᱟᱝ ᱡᱤᱞᱟᱹ ᱨᱮ 10 ᱴᱟᱠᱟ ᱠᱟᱛᱮ ᱜᱚᱲᱚ ᱠᱚ ᱮᱢ ᱞᱮᱱᱠᱷᱟᱱ ᱢᱤᱫ ᱪᱟᱸᱫᱳ ᱨᱮ 10 ᱞᱟᱠᱷ ᱴᱟᱠᱟ ᱦᱩᱭᱩᱜᱼᱟ᱾ ᱯᱩᱭᱥᱟᱹ ᱢᱮᱱᱟᱜᱼᱟ ᱟᱵᱚ ᱴᱷᱮᱱ, ᱡᱮᱛᱮ ᱦᱚᱲ 10 ᱴᱟᱠᱟ ᱠᱚ ᱮᱢ ᱫᱟᱲᱮᱭᱟᱜᱼᱟ, ᱞᱮᱠᱤᱱ ᱪᱮᱫᱟᱜ ᱠᱚ ᱮᱢᱟ? ᱚᱱᱟ ᱵᱟᱠᱚ ᱵᱟᱰᱟᱭᱟ, ᱵᱟᱠᱚ ᱵᱩᱡᱷᱟᱹᱣ ᱟᱠᱟᱫᱟ᱾ ᱟᱨ ᱡᱟᱵ ᱛᱟᱠ ᱵᱟᱠᱚ ᱵᱩᱡᱷᱟᱹᱣᱟ, ᱵᱟᱠᱚ ᱮᱢᱚᱜᱼᱟ 10 ᱴᱟᱠᱟ᱾ ᱟᱵᱚ ᱴᱷᱮᱱ 1 ᱞᱟᱠᱷ ᱠᱷᱚᱱ ᱰᱷᱮᱨ ᱦᱚᱲ ᱱᱚᱠᱨᱤ ᱪᱟᱹᱠᱨᱤ ᱨᱮ ᱢᱮᱱᱟᱜ ᱠᱚᱣᱟ᱾ ᱩᱱᱠᱩ 100-100 ᱴᱟᱠᱟ ᱠᱚ ᱮᱢ ᱞᱮᱠᱷᱟᱱ ᱠᱳᱴᱤ ᱠᱳᱴᱤ ᱴᱟᱠᱟ ᱢᱟᱹᱦᱱᱟᱹ ᱨᱮ ᱦᱩᱭᱩᱜᱼᱟ᱾ ᱵᱟᱠᱚ ᱮᱢᱚᱜᱼᱟ ᱱᱚᱠᱨᱤ ᱣᱟᱞᱟ᱾ ᱩᱱᱠᱩᱣᱟᱜ ᱫᱩᱞᱟᱹᱲ ᱜᱚᱨᱚᱡᱽ ᱥᱚᱢᱟᱡᱽ ᱥᱟᱞᱟᱜ ᱵᱟᱭ ᱛᱚᱞ ᱟᱠᱟᱱᱟ, ᱟᱠᱚᱣᱟᱜ ᱞᱟᱡ ᱟᱨ ᱯᱚᱨᱤᱵᱟᱨ ᱥᱟᱞᱟᱜ ᱜᱮ ᱛᱚᱞ ᱟᱠᱟᱱᱟ᱾ ᱛᱚ ᱟᱵᱚ ᱴᱷᱮᱱ ᱫᱷᱚᱱ ᱥᱚᱠᱛᱤ ᱦᱚᱸ ᱢᱮᱱᱟᱜᱼᱟ, ᱛᱮᱥᱟᱨ ᱵᱷᱳᱴ ᱥᱚᱠᱛᱤ᱾ ᱱᱩᱱᱟᱹᱜ ᱥᱟᱸᱜᱮ ᱟᱹᱫᱤᱵᱟᱹᱥᱤ ᱵᱷᱳᱴ ᱵᱟᱠᱚ ᱟᱹᱠᱷᱨᱤᱧᱟ, ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱢᱤᱫ ᱴᱷᱮᱱ ᱵᱤᱪᱟᱹᱨ ᱠᱟᱛᱮ ᱠᱚ ᱮᱢᱟ᱾ ᱟᱠᱚᱣᱟᱜ ᱵᱷᱳᱴ ᱛᱮ ᱥᱚᱨᱠᱟᱨ ᱠᱚ ᱪᱮ ᱯᱟᱨᱴᱤ ᱠᱚ ᱟᱠᱚᱣᱟᱜ ᱠᱟᱛᱷᱟ ᱟᱸᱡᱚᱢ ᱞᱟᱹᱜᱤᱫ ᱠᱚ ᱵᱟᱫᱽᱫᱷᱚᱜ ᱠᱟᱱᱟ᱾ 4 ᱱᱚᱢᱵᱚᱨ, ᱟᱵᱚᱣᱟᱜ ᱫᱷᱚᱨᱚᱢ ᱨᱮᱭᱟᱜ ᱦᱚᱸ ᱥᱚᱠᱛᱤ ᱢᱮᱱᱟᱜᱼᱟ᱾ ᱵᱟᱹᱠᱤ ᱫᱷᱚᱨᱚᱢ ᱠᱚᱫᱚ ᱡᱩᱢᱤᱫᱚᱜ ᱞᱟᱹᱜᱤᱫ ᱠᱚ ᱫᱷᱚᱨᱚᱢᱮᱫᱼᱟ, ᱯᱚᱞᱤᱴᱤᱠᱥ ᱞᱟᱹᱜᱤᱫ ᱠᱚ ᱫᱷᱚᱨᱚᱢᱮᱫᱼᱟ᱾ ᱱᱚᱣᱟ ᱠᱟᱛᱷᱟ ᱵᱩᱡᱷᱟᱹᱣ ᱢᱟ, ᱵᱚᱸᱜᱟ ᱵᱩᱨᱩ ᱞᱟᱹᱜᱤᱫ ᱛᱮᱫᱚ ᱵᱟᱝ ᱜᱮ᱾ ᱰᱟᱠᱛᱟᱨ ᱵᱷᱤᱢᱨᱟᱣ ᱟᱢᱵᱮᱫᱠᱟᱨ ᱮ ᱢᱮᱱ ᱟᱠᱟᱫ, ᱢᱚᱱᱫᱤᱨ ᱨᱮᱢ ᱵᱚᱸᱜᱟᱭ, ᱢᱚᱥᱡᱤᱫ ᱨᱮ, ᱜᱤᱨᱡᱟᱹ ᱨᱮ, ᱩᱱᱠᱩ ᱵᱚᱸᱜᱟ ᱫᱚ ᱱᱚᱠᱨᱤ ᱵᱟᱠᱚ ᱮᱢ ᱫᱟᱲᱮᱭᱟᱢᱟ, ᱯᱚᱨᱤᱠᱠᱷᱟ ᱨᱮ ᱵᱟᱠᱚ ᱯᱟᱥ ᱫᱟᱲᱮᱭᱟᱢᱟ, ᱡᱚᱢ ᱵᱟᱠᱚ ᱮᱢ ᱫᱟᱲᱮᱭᱟᱢᱟ᱾ ᱱᱮᱛᱟᱨ ᱨᱮᱱ ᱵᱚᱸᱜᱟ ᱫᱚ ᱟᱥᱮᱢᱵᱞᱤ ᱟᱨ ᱯᱟᱨᱞᱤᱭᱟᱢᱮᱱᱴ ᱨᱮᱠᱚ ᱫᱩᱲᱩᱵᱼᱟ᱾ ᱩᱱᱠᱩᱢ ᱠᱮᱯᱪᱟᱨ ᱟᱠᱟᱫ ᱠᱚ ᱠᱷᱟᱱ ᱡᱮᱛᱮᱭᱟᱜ ᱮᱢ ᱧᱟᱢᱟ᱾ ᱟᱫᱚ ᱵᱚᱭᱦᱟ ᱠᱚ, ᱱᱚᱣᱟ ᱠᱟᱛᱷᱟ ᱵᱩᱡᱷᱟᱹᱣ ᱯᱮ, ᱱᱮᱛᱟᱨ ᱨᱮᱱ ᱵᱚᱸᱜᱟ ᱫᱚ ᱯᱚᱞᱤᱴᱤᱠᱟᱞ ᱯᱟᱣᱟᱨ ᱨᱮᱱ MLA, MP ᱠᱟᱱᱟ ᱠᱚ, ᱢᱚᱱᱛᱨᱤ, ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱠᱟᱱᱟ ᱠᱚ᱾ ᱚᱱᱟ ᱠᱟᱛᱷᱟ ᱢᱟ ᱵᱤᱪᱟᱹᱨ ᱨᱮᱜᱮ ᱵᱟᱹᱱᱩᱜ ᱟᱛᱚ ᱟᱵᱚ ᱴᱷᱮᱱ᱾ ᱛᱚ ᱵᱷᱳᱴ ᱫᱚ ᱢᱮᱱᱟᱜᱼᱟ, ᱞᱮᱠᱤᱱ ᱵᱷᱳᱴ ᱥᱚᱠᱛᱤ ᱵᱟᱹᱱᱩᱜᱼᱟ᱾ ᱫᱷᱚᱨᱚᱢ ᱫᱚ ᱢᱮᱱᱟᱜ ᱜᱮᱭᱟ, ᱵᱚᱸᱜᱟ ᱵᱩᱨᱩ ᱡᱮᱛᱮᱭᱟᱜ, ᱚᱱᱟ ᱫᱷᱚᱨᱚᱢ ᱛᱮ ᱡᱩᱢᱤᱫ ᱨᱮᱭᱟᱜ ᱠᱟᱛᱷᱟ ᱫᱚ ᱵᱟᱹᱱᱩᱜᱼᱟ᱾ ᱢᱩᱥᱚᱞᱢᱟᱱ ᱠᱚ, ᱦᱤᱱᱫᱩ ᱠᱚ ᱟᱨ ᱠᱨᱤᱥᱪᱟᱱ ᱠᱚ ᱟᱠᱚᱣᱟᱜ ᱫᱷᱚᱨᱚᱢ ᱜᱟᱲ ᱠᱚ ᱥᱮᱱᱚᱜ ᱠᱟᱱᱟ, ᱢᱚᱱᱫᱤᱨ, ᱢᱚᱥᱡᱤᱫ, ᱜᱤᱨᱡᱟᱹ ᱨᱮ ᱵᱚᱸᱜᱟ ᱵᱩᱨᱩ ᱵᱟᱫ ᱫᱚᱠᱚ ᱞᱮᱠᱪᱟᱨᱮᱜᱼᱟ᱾ ᱵᱷᱳᱴ ᱠᱤᱥᱠᱳ ᱫᱮᱱᱟ ᱦᱟᱭ, ᱯᱟᱲᱷᱟᱭ ᱞᱤᱠᱷᱟᱭ ᱴᱷᱤᱠ ᱠᱟᱨᱱᱟ ᱦᱟᱭ, ᱫᱟᱨᱩ ᱥᱟᱨᱟᱵ ᱱᱟᱦᱤ ᱯᱤᱱᱟ ᱦᱟᱭ, ᱡᱷᱟᱜᱽᱲᱟ ᱱᱟᱦᱤ ᱠᱟᱨᱱᱟ ᱦᱟᱭ, ᱟᱜᱮ ᱵᱟᱲᱷᱱᱟ ᱦᱟᱭ᱾